ᱦᱮᱞᱳ᱾ ᱦᱮᱸ, ᱴᱤᱠᱟᱨᱟᱢ ᱜᱚᱢᱠᱮ ᱜᱮ? ᱦᱮᱞᱳ᱾ ᱜᱚᱢᱠᱮ, ᱚᱠᱟ ᱠᱷᱚᱱ ᱯᱷᱳᱱ ᱫᱟ? ᱤᱧ ᱦᱩᱲᱩᱢᱵᱟ ᱠᱷᱚᱱᱟᱜ ᱤᱧ ᱯᱷᱳᱱ ᱠᱟᱫᱟ᱾ ᱦᱮᱸ? ᱦᱩᱲᱩᱢᱵᱟ ᱠᱷᱚᱱᱟᱜ᱾ ᱚ, ᱦᱩᱲᱩᱢᱵᱟ ᱫᱚ ᱚᱱᱟ ᱫᱚ ᱚᱠᱟ ᱰᱤᱥᱴᱨᱤᱠᱴ? ᱯᱩᱨᱵᱚ ᱵᱚᱨᱫᱷᱚᱢᱟᱱ, ᱟᱣᱩᱥᱜᱨᱟᱢ ᱛᱷᱟᱱᱟ᱾ ᱦᱮᱸ ᱜᱚᱢᱠᱮ, ᱢᱟ ᱥᱮᱛᱟᱜ ᱥᱟᱹᱜᱩᱱ ᱥᱟᱹᱨᱤ ᱫᱷᱚᱨᱚᱢ ᱥᱟᱹᱨᱤ ᱢᱟᱱᱚᱛ, ᱡᱚᱦᱟᱨ ᱜᱮ᱾ ᱦᱮᱸ, ᱡᱚᱦᱟᱨ ᱜᱮ᱾ ᱢᱮᱱᱫᱟᱹᱧ, ᱱᱚᱜᱼᱚᱭ ᱦᱚᱞᱟ ᱢᱟᱦᱫᱮᱨ ᱟᱞᱮ ᱴᱷᱮᱡ ᱢᱤᱫ ᱴᱟᱭᱴᱮᱞ ᱠᱤᱱ ᱧᱟᱯᱟᱢ ᱠᱟᱱᱟ᱾ ᱦᱮᱸ᱾ ᱟᱫᱚ ᱤᱧ ᱜᱮ ᱢᱟᱹᱡᱷᱤ ᱦᱚᱯᱚᱱ ᱠᱟᱹᱱᱟᱹᱧ ᱛᱚ, ᱟᱫᱚ ᱵᱟᱹᱧ ᱵᱩᱡᱷᱟᱹᱣ ᱫᱟᱲᱮᱭᱟᱜ ᱠᱟᱱᱟ ᱪᱮᱫ ᱞᱮᱠᱟ ᱠᱟᱛᱮ ᱱᱩᱠᱤᱱᱟᱜ ᱠᱟᱹᱢᱤ ᱦᱚᱨᱟᱧ ᱯᱟᱨᱚᱢ ᱛᱟᱹᱠᱤᱱᱟ᱾ ᱚ, ᱢᱟᱱᱮ ᱢᱤᱫ ᱡᱟᱹᱛᱤ ᱜᱮ? ᱦᱮᱸ, ᱴᱩᱰᱩ ᱴᱩᱰᱩ ᱠᱤᱱ ᱧᱟᱯᱟᱢ ᱠᱟᱱᱟ᱾ ᱚ, ᱩᱱᱠᱤᱱ ᱫᱚ ᱛᱟᱦᱚᱞᱮ ᱤᱭᱟᱹ ᱠᱤᱱ ᱢᱮ, ᱢᱟᱱᱮ ᱢᱟᱨᱟᱝ ᱵᱩᱨᱩ ᱞᱟᱹᱜᱤᱫ ᱯᱩᱸᱰ ᱵᱚᱫᱟ, ᱦᱮᱸ? ᱟᱨ ᱡᱟᱦᱮᱨ ᱨᱮ ᱜᱩᱞᱤ ᱯᱟᱹᱴᱷᱤ, ᱱᱚᱜᱼᱚ ᱱᱟ ᱠᱚ ᱞᱟᱜᱟᱜᱼᱟ, ᱵᱚᱸᱜᱟ ᱵᱩᱨᱩ ᱨᱮᱱᱟᱜ ᱥᱟᱯᱟᱵ ᱛᱤᱠᱚ, ᱟᱨ ᱠᱟᱨ ᱱᱟᱭᱠᱮ ᱛᱟᱞᱟᱛᱮ ᱠᱟᱹᱢᱤᱭᱟ, ᱵᱩᱡᱽ ᱫᱟᱢ? ᱩᱱᱤ ᱠᱟᱨ ᱥᱚᱨᱮᱱ, ᱵᱩᱡᱽ ᱫᱟᱢ? ᱩᱱᱤ ᱠᱩᱲᱤ ᱜᱤᱫᱽᱨᱟᱹ ᱫᱚ ᱠᱟᱨ ᱥᱚᱨᱮᱱ ᱯᱟᱹᱨᱤᱥ ᱮᱢᱟᱭ ᱦᱩᱭᱩᱜᱼᱟ, ᱵᱩᱡᱽ ᱫᱟᱢ? ᱦᱮᱸ᱾ ᱦᱮᱸ, ᱚᱱᱟ ᱠᱚ ᱠᱟᱹᱢᱤ ᱠᱟᱛᱮᱫ ᱟᱨ ᱟᱫᱚ ᱦᱮᱸ, ᱢᱟ ᱞᱟᱹᱭ ᱢᱮ᱾ ᱞᱟᱹᱭ ᱦᱚᱪᱚᱧ ᱢᱮᱱᱫᱟᱹᱧ, ᱠᱩᱲᱤ ᱨᱮᱱ ᱟᱡ ᱜᱚ ᱟᱡ ᱵᱟᱵᱟ ᱛᱟᱹᱠᱤᱱ ᱠᱤᱱ ᱦᱮᱡ ᱞᱮᱱ ᱜᱮᱭᱟ, ᱡᱮᱦᱮᱛᱩ ᱵᱟᱝ ᱡᱩᱛᱩᱜᱼᱟ ᱵᱟᱝ, ᱛᱟᱦᱞᱮ ᱴᱷᱤᱠ ᱜᱮᱭᱟ᱾ ᱦᱮᱸ᱾ ᱟᱫᱚ ᱤᱫᱤ ᱠᱤᱱ ᱦᱮᱡ ᱞᱮᱱᱟ, ᱵᱟᱹᱠᱤᱱ ᱤᱫᱤ ᱫᱟᱲᱮᱭᱟᱫᱮᱭᱟ᱾ ᱚ, ᱟᱨ ᱵᱮᱯᱟᱨ ᱦᱩᱭᱩᱜ ᱠᱟᱱᱟ, ᱱᱚᱣᱟ ᱫᱚ ᱮᱴᱟᱜ ᱨᱚᱠᱚᱢ ᱡᱤᱱᱤᱥ ᱠᱟᱱᱟ ᱥᱮ᱾ ᱦᱮᱸ, ᱟᱨ ᱟᱞᱮ ᱦᱚᱸ ᱟᱯᱟᱱ ᱟᱹᱯᱤᱱ ᱨᱮᱱᱟᱜ ᱞᱮ ᱪᱮᱥᱴᱟ ᱞᱮᱫ ᱜᱮᱭᱟ, ᱵᱟᱞᱮ ᱟᱯᱟᱱ ᱟᱹᱯᱤᱱ ᱫᱟᱲᱮᱭᱟᱫᱟ᱾ ᱦᱮᱸ, ᱚᱱᱟ ᱫᱚ ᱡᱚᱛᱚ ᱦᱚᱲ ᱜᱮ ᱠᱚᱨᱛᱚᱵᱵᱚ ᱫᱚ ᱵᱟᱵᱟ ᱟᱭᱳ ᱞᱮᱠᱟ ᱛᱮᱫᱚ ᱠᱚ ᱪᱮᱥᱴᱟᱭ ᱜᱮᱭᱟ, ᱠᱤᱱᱛᱩ ᱜᱤᱫᱽᱨᱟᱹ ᱯᱤᱫᱽᱨᱟᱹ ᱦᱟᱸᱜ ᱢᱤᱫ ᱫᱷᱟᱣ ᱢᱚᱱ ᱡᱚᱭᱮᱱ ᱞᱮᱱᱠᱷᱟᱱ ᱛᱚ ᱩᱱᱠᱤᱱ ᱪᱮᱛᱟᱱ ᱨᱮᱫᱚ ᱟᱨ ᱠᱟᱹᱢᱤ ᱠᱤᱱ ᱥᱚᱢᱟᱡᱽ ᱵᱟᱦᱨᱮ ᱠᱤᱱ ᱠᱟᱹᱢᱤ ᱯᱟᱨᱚᱢ ᱠᱟᱜ ᱜᱮᱭᱟ, ᱢᱮᱱᱠᱷᱟᱱ ᱡᱮᱦᱮᱛᱩ ᱚᱱᱟ ᱠᱚᱨᱮᱱᱟᱜ ᱟᱹᱱ ᱟᱹᱨᱤ ᱢᱮᱱᱟᱜ ᱠᱷᱟᱱ ᱫᱚ ᱦᱟᱸᱜ ᱟᱨ ᱵᱟᱢ ᱡᱟᱦᱟᱸ ᱪᱤᱠᱟᱹ ᱫᱟᱲᱮᱭᱟᱜᱼᱟ ᱥᱮ᱾ ᱡᱮᱢᱚᱱ ᱟᱞᱮ ᱱᱚᱰᱮ ᱦᱮᱢᱵᱨᱚᱢ ᱦᱮᱢᱵᱨᱚᱢ ᱠᱤᱱ ᱫᱚᱦᱚ ᱞᱮᱱᱟ, 2010 ᱥᱟᱞ ᱨᱮ ᱱᱚᱝᱠᱟ ᱞᱮ ᱠᱟᱹᱢᱤ ᱠᱮᱜᱼᱟ, ᱵᱩᱡᱽ ᱫᱟᱢ? ᱦᱮᱸ᱾ ᱦᱮᱸ, ᱟᱨ ᱚᱱᱠᱟ ᱚᱱᱟ ᱠᱚ ᱵᱚᱸᱜᱟ ᱵᱩᱨᱩ ᱤᱭᱟᱹ ᱵᱟᱲᱟ ᱠᱟᱛᱮᱫ ᱟᱨ ᱳᱭ ᱥᱚᱢᱟᱡᱽ ᱨᱮᱱ ᱦᱚᱲ ᱡᱚᱢ ᱧᱩ ᱠᱟᱛᱮᱫ ᱤᱭᱟᱹ ᱞᱮᱠᱷᱟᱱ ᱜᱮ ᱟᱫᱚ ᱚᱱᱟ ᱫᱚ ᱵᱮᱫ ᱫᱚ ᱠᱟᱴᱟᱜᱼᱟ, ᱵᱩᱡᱽ ᱫᱟᱢ? ᱚᱱᱟ ᱠᱚᱫᱚ ᱞᱟᱜᱟᱜ ᱜᱮᱭᱟ᱾ ᱦᱮᱸ᱾ ᱟᱫᱚ ᱟᱯᱮ ᱫᱚ ᱚᱱᱛᱮ ᱵᱟᱯᱮ ᱠᱟᱹᱢᱤ ᱵᱟᱲᱟ ᱟᱠᱟᱫᱟ? ᱦᱮᱸ? ᱵᱟᱝ, ᱵᱟᱝ, ᱱᱤᱭᱟᱹ ᱜᱮ ᱯᱨᱚᱛᱷᱚᱢ ᱦᱩᱭᱱᱟ, ᱱᱤᱭᱟᱹ ᱠᱚᱨᱮ ᱫᱚ ᱵᱟᱞᱮ ᱠᱟᱹᱢᱤ ᱵᱟᱲᱟ ᱟᱠᱟᱫᱟ᱾ ᱦᱮᱸ᱾ ᱱᱚᱣᱟ ᱫᱚ ᱚᱦᱚ ᱨᱮᱦᱚᱸ ᱡᱚᱛᱚ ᱡᱟᱭᱜᱟ ᱨᱮᱜᱮ ᱜᱷᱚᱴᱚᱱᱟ ᱜᱷᱚᱴᱟᱜ ᱠᱟᱱᱟ᱾ ᱚᱱᱟ ᱵᱚᱞᱚᱨᱟᱢᱯᱩᱨ ᱥᱮᱫ ᱥᱚᱨᱮᱱ ᱥᱚᱨᱮᱱ ᱦᱩᱭᱱᱟ᱾ ᱟᱞᱮ ᱴᱷᱮᱱ ᱱᱚᱰᱮ ᱦᱮᱢᱵᱨᱚᱢ ᱦᱮᱢᱵᱨᱚᱢ ᱦᱩᱭ ᱞᱮᱱᱟ 2000 ᱥᱟᱞ ᱨᱮ, ᱚᱱᱟ ᱦᱚᱸᱞᱮ ᱚᱱᱠᱟ ᱠᱟᱛᱮᱫ ᱞᱮ ᱯᱟᱨᱚᱢ ᱠᱟᱫᱟ, ᱵᱩᱡᱽ ᱫᱟᱢ? ᱟᱨ ᱱᱤᱭᱟᱹ ᱞᱟᱦᱟᱨᱮ ᱡᱮᱴᱟ ᱜᱷᱚᱴᱟᱣ ᱞᱮᱱᱟ, ᱚᱱᱟ ᱫᱚ ᱦᱟᱱᱛᱮᱱ ᱠᱚ ᱢᱟᱺᱡᱷᱤ ᱯᱟᱨᱟᱱᱤᱠ ᱜᱮᱠᱚ ᱯᱟᱨᱚᱢ ᱠᱟᱫᱟ᱾ ᱦᱮᱸ᱾ ᱵᱷᱟᱹᱜᱽᱱᱟᱹᱧ ᱠᱚᱲᱟ ᱜᱮ ᱚᱱᱠᱟ ᱟᱞᱮᱭᱟᱜ ᱴᱟᱭᱴᱮᱞ ᱜᱮᱭ ᱞᱟᱹᱭ ᱞᱮᱱᱟᱭ᱾ ᱦᱮᱸ᱾ ᱟᱫᱚ ᱛᱟᱭᱚᱢ ᱛᱮᱠᱚ ᱥᱟᱵ ᱠᱮᱫᱮ ᱠᱷᱟᱡ ᱫᱚ ᱛᱚᱠᱷᱚᱱ ᱩᱱᱠᱩ ᱦᱚᱸ ᱵᱟᱠᱚ ᱟᱲᱟᱜ ᱫᱟ, ᱟᱢ ᱫᱚ ᱪᱮᱫᱟᱜ ᱠᱚ ᱟᱹᱜᱩ ᱠᱟᱜ ᱛᱟᱢᱟ ᱴᱟᱭᱴᱮᱞ? ᱦᱮᱸ, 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 ᱦᱮᱸ᱾ ᱟᱫᱚ ᱚᱱᱛᱮ ᱜᱮ ᱠᱟᱹᱢᱤ ᱫᱚᱠᱚ ᱯᱟᱨᱚᱢ ᱠᱟᱫᱟ᱾ ᱟᱫᱚ ᱧᱩᱨ ᱵᱟᱲᱟ ᱠᱟᱛᱮ ᱠᱚ ᱠᱩᱞ ᱠᱟᱫᱮᱭᱟ᱾ ᱦᱮᱸ, ᱚᱱᱟ ᱠᱚ ᱟᱨ ᱩᱱᱠᱩ ᱢᱟᱹᱡᱷᱤ ᱯᱟᱨᱜᱟᱱᱟ ᱠᱚ ᱵᱟᱲᱟᱭ ᱦᱚᱪᱚ ᱠᱟᱛᱮᱫ ᱚᱱᱟ ᱮᱞᱟᱠᱟ ᱨᱮᱱ, ᱦᱮᱸ, ᱡᱚᱛᱚᱴᱟ ᱥᱚᱢᱵᱷᱚᱵ, ᱢᱟᱱᱮ, ᱫᱚᱢᱮ ᱢᱤᱫᱴᱮᱱ ᱦᱚᱲ, ᱢᱟᱱᱮ, ᱵᱟᱹᱲᱤᱡ ᱢᱟ ᱵᱟᱹᱲᱤᱡ ᱠᱟᱹᱢᱤ ᱯᱟᱨᱚᱢ ᱟᱠᱟᱫ ᱜᱮᱭᱟ, ᱢᱮᱱᱠᱷᱟᱱ ᱚᱛᱤᱨᱤᱠᱛᱚ ᱪᱟᱯ ᱮᱢ ᱠᱟᱛᱮ ᱦᱚᱸᱛᱚ ᱫᱚᱢᱮ ᱵᱟᱝ ᱴᱷᱤᱠᱚᱜᱼᱟ᱾ ᱚᱱᱟ ᱡᱟᱦᱟᱸ ᱠᱚ ᱥᱟᱢᱟᱡᱤᱠ ᱵᱤᱫᱷᱤ ᱠᱟᱱᱟ, ᱦᱮᱸ ᱥᱮ, ᱫᱷᱚᱨᱢᱤᱭᱚ ᱥᱟᱹᱨᱤ ᱫᱷᱚᱨᱚᱢ ᱨᱮᱱᱟᱜ ᱟᱹᱨᱤ ᱠᱚ, ᱦᱮᱸ᱾ ᱚᱱᱟ ᱠᱚ ᱟᱨ ᱟᱹᱛᱩ ᱢᱚᱬᱮ ᱦᱚᱲ ᱮᱞᱟᱠᱟ ᱨᱮᱱ ᱦᱚᱲ ᱡᱚᱢ ᱵᱟᱧᱪᱟᱣ, ᱡᱚᱢ ᱡᱟᱹᱛᱤ ᱡᱟᱦᱟᱸ ᱠᱚ ᱢᱮᱛᱟᱜ ᱠᱟᱱᱟ ᱠᱚ, ᱦᱮᱸ, ᱚᱱᱟ ᱠᱚ, ᱢᱟᱱᱮ, ᱩᱛᱩ ᱫᱟᱠᱟ ᱠᱟᱛᱮ ᱡᱚᱢ ᱦᱚᱪᱚ ᱞᱮᱠᱷᱟᱱ ᱜᱮ ᱯᱨᱚᱛᱷᱚᱢ ᱵᱚᱸᱜᱟ ᱵᱩᱨᱩ ᱦᱩᱭᱩᱜᱼᱟ ᱚᱱᱟ ᱠᱚ, ᱵᱩᱡᱽ ᱫᱟᱢ? ᱩᱱᱤ ᱠᱟᱨ ᱥᱚᱨᱮᱱ ᱨᱮ, ᱩᱱᱤ ᱫᱚ ᱠᱟᱨ ᱥᱚᱨᱮᱱ ᱨᱮᱱ ᱦᱚᱯᱚᱱ ᱮᱨᱟ ᱵᱮᱱᱟᱣ ᱦᱩᱭᱩᱜᱼᱟ, ᱵᱩᱡᱽ ᱫᱟᱢ? ᱚᱱᱟ ᱵᱚᱸᱜᱟ ᱵᱩᱨᱩ ᱛᱟᱞᱟᱛᱮ᱾ ᱦᱮᱸ᱾ ᱟᱨ ᱚᱱᱟ ᱠᱚ ᱠᱟᱹᱢᱤ ᱞᱮᱠᱷᱟᱱ ᱜᱮ ᱟᱨ ᱵᱷᱚᱡᱽ ᱠᱚ ᱡᱚᱢ ᱵᱟᱲᱟ ᱦᱩᱭᱱᱟ, ᱡᱚᱛᱚ ᱦᱚᱲᱮ ᱡᱚᱢ ᱦᱚᱪᱚ ᱠᱮᱫ ᱠᱚᱣᱟ, ᱤᱱᱟᱹ ᱠᱷᱟᱱ ᱜᱮ ᱚᱱᱟ ᱫᱚ ᱵᱮᱫᱽᱫᱚ ᱠᱟᱛᱷᱟ᱾ ᱢᱟᱱᱮ, ᱤᱧ ᱵᱤᱵᱷᱤᱱᱱᱚ ᱡᱟᱭᱜᱟ ᱨᱤᱧ ᱧᱮᱞ ᱠᱟᱫᱟ, ᱟᱞᱮ ᱟᱹᱛᱩ ᱨᱮᱦᱚᱸ ᱚᱱᱠᱟ ᱢᱟᱢᱟ ᱦᱟᱛᱚᱢ ᱠᱚᱲᱟ ᱜᱤᱫᱽᱨᱟᱹ ᱠᱩᱲᱤ ᱜᱤᱫᱽᱨᱟᱹ ᱠᱤᱱ ᱫᱚᱦᱚ ᱞᱮᱱᱟ, ᱵᱩᱡᱽ ᱫᱟᱢ? ᱦᱮᱸ, ᱚᱸᱰᱮ ᱦᱚᱸ ᱢᱤᱫᱴᱮᱱ ᱮᱢᱚᱱ ᱵᱤᱫ ᱜᱷᱚᱴᱟᱣ, ᱟᱞᱮ ᱩᱱᱠᱤᱱ ᱞᱮ ᱵᱟᱨᱚᱱ ᱞᱮᱫ ᱠᱤᱱ ᱜᱮᱭᱟ, ᱵᱟᱝᱠᱤᱱ ᱟᱸᱡᱚᱢ ᱞᱮᱫᱟ᱾ ᱞᱟᱥᱴ ᱨᱮ ᱢᱤᱫᱴᱤᱡ ᱥᱚᱯᱚᱛ ᱞᱮᱠᱟ ᱠᱟᱹᱢᱤ ᱵᱟᱲᱟ ᱦᱚᱪᱚ ᱦᱩᱭ ᱞᱮᱱᱟ᱾ ᱛᱚ ᱩᱱᱤ ᱦᱟᱛᱚᱢ ᱦᱚᱯᱚᱱ ᱮᱨᱟ ᱮᱢᱚᱱ ᱵᱤᱫ ᱜᱚᱴᱮ ᱜᱷᱚᱴᱚᱱᱟ ᱜᱷᱚᱴᱟᱣ ᱟᱫᱮᱭᱟ, ᱵᱟᱭ ᱵᱟᱫ ᱴᱮᱠᱟᱣ ᱞᱮᱱᱟ, ᱵᱩᱡᱽ ᱫᱟᱢ? ᱦᱮᱸ᱾ ᱟᱫᱚ ᱱᱚᱣᱟ ᱫᱚ ᱧᱮᱞ ᱦᱩᱭ ᱠᱟᱱᱟ, ᱠᱟᱴᱟᱜᱼᱟ ᱵᱮᱫ ᱟᱨ ᱪᱮᱫ, ᱵᱩᱡᱽ ᱫᱟᱢ? ᱱᱚᱜᱼᱚᱭ ᱛᱚ ᱱᱚᱰᱮ 2010 ᱨᱮᱞᱮ ᱠᱟᱹᱢᱤ ᱠᱟᱜᱼᱟ᱾ ᱟᱨ ᱱᱩᱠᱤᱱ ᱦᱮᱢᱵᱨᱚᱢ ᱦᱮᱢᱵᱨᱚᱢ ᱠᱚᱲᱟ ᱜᱤᱫᱽᱨᱟᱹ ᱠᱩᱲᱤ ᱜᱤᱫᱽᱨᱟᱹ ᱟᱞᱮ ᱱᱚᱰᱮ ᱥᱤᱨᱤᱥᱜᱚᱲᱟ ᱨᱮᱜᱮ, ᱟᱫᱚ ᱱᱟᱯᱟᱭ ᱜᱮ ᱢᱮᱱᱟᱜ ᱠᱤᱱᱟ ᱱᱤᱛᱚᱜ ᱦᱚᱸ, ᱵᱩᱡᱽ ᱫᱟᱢ? ᱦᱮᱸ᱾ ᱟᱫᱚ ᱵᱤᱥᱮᱥ ᱠᱚᱨᱮ ᱫᱚ ᱟᱵᱚ ᱫᱚ ᱟᱭᱳᱼᱵᱟᱵᱟ ᱞᱮᱠᱟᱛᱮ ᱥᱮ ᱥᱚᱢᱟᱡᱽ ᱞᱮᱠᱟᱛᱮ ᱫᱚ ᱵᱟᱵᱚᱱ ᱠᱷᱚᱡᱚᱜᱼᱟ, ᱠᱤᱱᱛᱩ ᱠᱟᱹᱢᱤ ᱯᱟᱨᱚᱢ ᱠᱟᱜ ᱠᱷᱟᱡ ᱫᱚ ᱠᱳᱱᱳ ᱫᱚ ᱩᱯᱟᱹᱭ ᱵᱟᱹᱱᱩᱜᱼᱟ ᱥᱮ᱾ ᱦᱮᱸ᱾ ᱦᱮᱸ᱾ ᱴᱷᱤᱠ ᱜᱮᱭᱟ, ᱚᱱᱠᱟ ᱠᱟᱹᱢᱤ ᱯᱮᱥᱮ᱾ ᱟᱨ ᱟᱢ ᱫᱚ ᱢᱟᱹᱡᱷᱤ ᱢᱮᱱᱟᱢᱟ ᱵᱟᱝ? ᱦᱮᱸ, ᱦᱮᱸ᱾ ᱦᱮᱸ᱾ ᱟᱹᱛᱩ ᱢᱚᱬᱮ ᱦᱚᱲ ᱠᱚ ᱡᱟᱣᱨᱟ ᱠᱚᱢ, ᱚᱱᱟ ᱠᱚ ᱟᱞᱳᱪᱚᱱᱟᱭ ᱯᱮ ᱡᱮ ᱱᱚᱜᱼᱚ ᱱᱚᱣᱟ ᱠᱚᱫᱚ ᱱᱚᱝᱠᱟ ᱠᱟᱱᱟ᱾ ᱦᱮᱸ᱾ ᱟᱨ ᱟᱯᱮ ᱫᱚ ᱚᱱᱛᱮ ᱢᱟᱲᱟᱝ ᱠᱟᱹᱢᱤ ᱠᱟᱫᱟ ᱥᱮ ᱵᱟᱝ ᱠᱟᱹᱢᱤ ᱠᱟᱫᱟ, ᱵᱟᱠᱷᱟᱡ ᱫᱚ ᱥᱮᱨᱚᱠᱚᱢ ᱩᱱᱠᱩ ᱡᱟᱦᱟᱸᱭ ᱠᱟᱨ ᱥᱚᱨᱮᱱ ᱦᱚᱲ, ᱦᱮᱸ ᱥᱮ? ᱦᱮᱸ, ᱪᱚ, ᱟᱸᱡᱚᱢ ᱦᱟᱹᱴᱤᱧ ᱢᱮ᱾ ᱩᱱᱠᱩ ᱟᱛᱮᱫ, ᱢᱟᱱᱮ, ᱚᱱᱟ ᱠᱟᱹᱢᱤ ᱞᱮᱠᱷᱟᱡ ᱜᱮ ᱡᱚᱛᱚ ᱥᱚᱝᱥᱳᱫᱷᱚᱱᱚᱜᱼᱟ᱾ ᱟᱯᱮ ᱫᱚ ᱯᱩᱨᱵᱚ ᱵᱚᱨᱫᱷᱚᱢᱟᱱ ᱵᱟᱝ? ᱦᱮᱸ, ᱯᱩᱨᱵᱚ ᱵᱚᱨᱫᱷᱚᱢᱟᱱ᱾ ᱯᱩᱨᱵᱚ ᱵᱚᱨᱫᱷᱚᱢᱟᱱ ᱫᱚ ᱪᱮᱫ ᱟᱹᱛᱩ? ᱠᱩᱲᱩᱢᱵᱟ, ᱟᱣᱩᱥᱜᱨᱟᱢ ᱛᱷᱟᱱᱟ᱾ ᱚ᱾ ᱵᱮᱨᱮᱱᱫᱟ ᱚᱧᱪᱚᱞ᱾ ᱟᱪᱪᱷᱟ, ᱟᱪᱪᱷᱟ᱾ ᱟᱫᱚ ᱟᱯᱮ ᱟᱹᱛᱩ ᱨᱮᱜᱮ ᱚᱱᱠᱟ ᱜᱷᱚᱴᱚᱱᱟ ᱜᱷᱚᱴᱟᱣ ᱠᱟᱱᱟ ᱥᱮ? ᱦᱮᱸ, ᱱᱤᱭᱟᱹ ᱠᱚᱨᱮ ᱫᱚ ᱦᱮᱸ ᱯᱨᱚᱛᱷᱚᱢ ᱜᱤᱧ ᱟᱸᱡᱚᱢ ᱠᱮᱫᱟ, ᱱᱤᱭᱟᱹ ᱜᱮ ᱯᱨᱚᱛᱷᱚᱢ ᱜᱷᱚᱴᱚᱱᱟ ᱫᱚ ᱜᱷᱚᱴᱟᱣ ᱮᱱᱟ᱾ ᱦᱮᱸ, ᱦᱮᱸ, ᱦᱮᱸ᱾ ᱚᱱᱟ ᱥᱟᱨᱡᱚᱢ ᱰᱟᱹᱨ ᱟᱹᱜᱩ ᱠᱟᱛᱮ ᱚᱸᱰᱮ ᱜᱮ ᱡᱚᱠᱷᱚᱱ ᱚᱱᱟ ᱠᱚ ᱠᱟᱹᱢᱤ ᱚᱨᱟᱢᱚᱜᱼᱟ, ᱦᱮᱸ, ᱟᱫᱚ ᱳᱭ ᱠᱳᱱᱳ ᱮᱠᱴᱟ ᱡᱟᱭᱜᱟ ᱨᱮᱠᱚ ᱡᱟᱦᱟᱸ ᱠᱚ ᱜᱚᱴᱟᱭᱟ ᱡᱮ ᱱᱚᱜᱼᱚ ᱱᱚᱸᱰᱮ ᱵᱚᱱ ᱠᱟᱹᱢᱤᱭᱟ, ᱟᱫᱚ ᱡᱟᱦᱟᱸ ᱴᱷᱮᱡ ᱜᱮ ᱠᱟᱹᱢᱤ ᱫᱚ ᱜᱟᱱᱚᱜᱼᱟ, ᱵᱩᱡᱽ ᱫᱟᱢ? ᱦᱮᱸ᱾ ᱟᱵᱚᱣᱟᱜ ᱥᱟᱨᱡᱚᱢ ᱰᱟᱹᱨ ᱚᱸᱰᱮ ᱵᱤᱫ ᱦᱩᱭᱱᱟ, ᱜᱮᱡ ᱜᱩᱨᱤᱡ ᱵᱟᱲᱟ ᱠᱟᱛᱮ ᱦᱩᱭᱱᱟ, ᱟᱨ ᱚᱸᱰᱮ ᱜᱮ ᱠᱟᱹᱢᱤᱜᱼᱟ᱾ ᱴᱷᱤᱠ ᱜᱮᱭᱟ, ᱛᱟᱦᱚᱞᱮ ᱟᱯᱮ ᱟᱞᱳᱪᱚᱱᱟᱭ ᱯᱮ, ᱦᱮᱸ᱾ ᱦᱮᱸ, ᱫᱚᱨᱠᱟᱨ ᱦᱩᱭᱩᱜᱼᱟ, ᱯᱚᱨᱮ ᱟᱵᱟᱨ ᱞᱮ ᱯᱷᱳᱱ ᱟᱢᱟ ᱦᱟᱸᱜ᱾ ᱦᱮᱸ, ᱦᱮᱸ, ᱟᱨ ᱡᱟᱦᱟᱸ ᱴᱷᱮᱡ ᱵᱟᱯᱮ ᱵᱩᱡᱽ ᱫᱟᱲᱮ ᱠᱷᱟᱡ ᱦᱟᱸᱜ ᱯᱷᱳᱱ ᱯᱮ, ᱦᱮᱸ᱾ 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 ᱴᱷᱤᱠ ᱜᱮᱭᱟ, ᱢᱟ ᱡᱚᱦᱟᱨ ᱜᱮ᱾ ᱦᱮᱸ ᱜᱚᱝᱠᱮ, ᱟᱨ ᱪᱮᱫ ᱠᱚ ᱨᱟᱱ ᱠᱚᱢ ᱟᱹᱠᱷᱨᱤᱧᱮᱫ ᱛᱟᱵᱚᱣᱟ? ᱨᱟᱱ ᱫᱚ ᱫᱚᱢᱮ ᱜᱮ, ᱫᱚᱢᱮ᱾ ᱱᱤᱛᱚᱜ ᱚᱱᱟ ᱯᱤᱭᱳ ᱵᱚᱰᱤᱭᱟᱜ ᱥᱟᱱᱛᱟᱲ ᱢᱮᱰᱤᱥᱤᱱ ᱵᱮᱥ ᱠᱟᱛᱮᱫ, ᱡᱮᱢᱚᱱ ᱟᱵᱚ ᱱᱤᱛᱚᱜ ᱥᱟᱱᱛᱟᱲ ᱡᱟᱹᱛᱤ, ᱥᱟᱱᱛᱟᱲᱟᱜ ᱥᱚᱢᱟᱡᱽ ᱵᱟᱧᱪᱟᱣ ᱞᱟᱹᱜᱤᱫ ᱡᱮᱢᱚᱱ ᱢᱟᱹᱡᱷᱤ ᱟᱹᱨᱤ ᱢᱤᱫᱴᱟᱝ, ᱦᱮᱸ ᱥᱮ? ᱦᱮᱸ᱾ ᱚᱱᱟ ᱢᱤᱫᱴᱮᱱ ᱮᱠᱫᱚᱢ ᱢᱟᱱᱮ ᱟᱵᱚᱣᱟᱜ ᱥᱚᱢᱟᱡᱽ ᱞᱮᱠᱟ ᱠᱟᱛᱮ ᱥᱚᱢᱟᱡᱽ ᱵᱚᱱ ᱵᱟᱧᱪᱟᱣᱟ, ᱠᱚᱢ ᱯᱚᱭᱥᱟ ᱛᱮ, ᱡᱟᱦᱟᱸ ᱢᱤᱫᱴᱮᱱ ᱵᱚᱱ ᱪᱤᱱᱛᱟᱹ ᱵᱷᱟᱵᱽᱱᱟᱭᱟ ᱟᱨ ᱪᱮᱫ, ᱦᱮᱸ᱾ ᱥᱮᱨᱚᱠᱚᱢ ᱜᱮ ᱟᱵᱚ ᱯᱤᱭᱳ ᱵᱚᱰᱤᱭᱟᱜ ᱡᱟᱦᱟᱸ ᱥᱟᱱᱛᱟᱲ ᱢᱮᱰᱤᱥᱤᱱ, ᱦᱮᱸ᱾ ᱢᱮᱰᱤᱥᱤᱱ ᱦᱚᱸᱛᱚ, ᱚᱱᱟ ᱥᱟᱱᱛᱟᱲ ᱢᱮᱰᱤᱥᱤᱱ ᱫᱚ ᱢᱤᱫᱴᱤᱡ ᱩᱱᱤ ᱤᱝᱨᱮᱡᱽ ᱦᱚᱲᱮ ᱚᱞ ᱦᱚᱴᱚ ᱠᱟᱫᱟ, ᱯᱤᱭᱳ ᱵᱚᱰᱤ ᱜᱮ, ᱯᱚᱞᱟᱯ ᱵᱚᱰᱤ᱾ ᱛᱟᱦᱚᱞᱮ ᱥᱟᱱᱛᱟᱲᱟᱜ ᱩᱯᱨᱩᱢ, ᱚᱱᱟ ᱛᱮᱦᱚᱸ ᱥᱟᱱᱛᱟᱲᱟᱜ ᱩᱯᱨᱩᱢ ᱛᱟᱦᱮᱱ ᱠᱟᱱᱟ᱾ ᱦᱮᱸ᱾ ᱟᱨ ᱦᱚᱲᱟᱜ ᱢᱟ ᱡᱚᱛᱚ ᱦᱚᱲᱟᱜ ᱜᱮ ᱦᱚᱲᱢᱚ ᱨᱮᱢᱟ ᱵᱤᱱᱟᱹ ᱨᱳᱜᱽ ᱛᱮᱢᱟ ᱵᱟᱹᱱᱩᱜ ᱠᱟᱜ ᱵᱚᱱ᱾ ᱦᱮᱸ᱾ ᱵᱩᱡᱽ ᱫᱟᱢ? ᱦᱮᱸ᱾ ᱦᱮᱸ, ᱟᱫᱚ ᱡᱚᱛᱚ ᱞᱮᱠᱟᱱ ᱨᱳᱜᱽ ᱜᱮ᱾ ᱚ᱾ ᱟᱫᱚ ᱚᱠᱟ ᱠᱚᱨᱮ ᱫᱚᱢ ᱫᱩᱲᱩᱵ ᱠᱟᱱᱟ ᱥᱮ ᱚᱲᱟᱜ ᱠᱷᱚᱱᱟᱜ ᱜᱮ? ᱫᱩᱲᱩᱵ ᱫᱚ ᱵᱟᱝ, ᱢᱟᱱᱮ ᱤᱧ ᱯᱨᱚᱛᱮᱠᱴᱟ ᱡᱮᱞᱟ ᱠᱚᱢᱤᱴᱤᱧ ᱵᱮᱱᱟᱣ ᱮᱫᱟ᱾ ᱦᱮᱸ, ᱡᱮᱞᱟ ᱠᱚᱢᱤᱴᱤ ᱨᱮ ᱵᱮᱱᱟᱣ ᱮᱫᱟ ᱮᱵᱚᱝ ᱚᱸᱰᱮ ᱮᱢᱟ ᱠᱚ ᱦᱩᱭᱩᱜ ᱠᱟᱱᱟ, ᱮᱵᱚᱝ ᱡᱟᱛᱮ ᱠᱚᱨᱮ ᱟᱵᱚᱨᱮᱱ ᱱᱚᱣᱟ ᱡᱟᱦᱟᱸᱭ ᱴᱷᱮᱱ ᱵᱟᱝ ᱡᱟᱦᱟᱸᱭ ᱰᱟᱠᱛᱟᱨ ᱠᱚᱵᱤᱨᱟᱡᱽ ᱴᱷᱮᱱ ᱵᱚᱱ ᱡᱚᱢᱮᱫ ᱜᱮᱭᱟ ᱥᱮ᱾ ᱦᱮᱸ᱾ ᱛᱟᱦᱚᱞᱮ ᱚᱸᱰᱮ ᱠᱷᱟᱱ ᱡᱟᱠ, ᱟᱵᱚ ᱠᱤᱪᱷᱩ ᱦᱚᱸ ᱵᱟᱡᱟᱨ ᱫᱚᱨ ᱠᱷᱚᱱ ᱠᱤᱪᱷᱩ ᱠᱚᱢ ᱛᱮᱵᱚᱱ ᱧᱟᱢᱟ ᱵᱚᱱ, ᱟᱵᱚ ᱞᱮᱠᱟ ᱠᱟᱛᱮᱫ ᱱᱤᱛᱚᱜ ᱯᱨᱟᱠᱨᱤᱛᱤᱠ ᱪᱤᱠᱤᱛᱥᱟ ᱵᱚᱱ ᱥᱟᱵ ᱫᱚᱦᱚᱭᱟ᱾ ᱦᱮᱸ᱾ ᱥᱟᱱᱛᱟᱲ ᱞᱮᱠᱟ ᱠᱟᱛᱮᱫ ᱱᱚᱜᱼᱚ ᱱᱚᱣᱟ ᱠᱚ ᱴᱨᱮᱱᱤᱝ ᱮᱱᱟ᱾ ᱜᱟᱯᱟ ᱦᱟᱸᱜ ᱩᱛᱛᱚᱨ ᱫᱤᱱᱟᱡᱽᱯᱩᱨ ᱦᱟᱸᱜ ᱚᱸᱰᱮ ᱡᱮᱞᱟ ᱠᱚᱢᱤᱴᱤᱧ ᱵᱮᱱᱟᱣ ᱠᱟᱫᱟ, ᱩᱱᱠᱩ ᱦᱟᱸᱜ ᱠᱚ ᱦᱤᱡᱩᱜ ᱠᱟᱱᱟ ᱜᱟᱯᱟ, ᱵᱩᱡᱽ ᱫᱟᱢ? ᱟᱫᱚ ᱱᱤᱭᱟᱹ ᱠᱚᱨᱮ ᱫᱚ ᱵᱟᱹᱱᱩᱜ ᱛᱚ ᱵᱟᱵᱟ, ᱟᱫᱚ ᱱᱚᱜᱼᱚᱭ ᱤᱭᱩᱴᱩᱵᱽ ᱠᱚᱨᱮ ᱤᱧ ᱧᱮᱞᱮᱫ ᱛᱮ ᱤᱧ ᱯᱷᱳᱱᱟᱫ ᱢᱮᱭᱟ᱾ ᱦᱮᱸ, ᱦᱮᱸ, ᱟᱫᱚ ᱢᱟᱱᱮ ᱞᱟᱦᱟ ᱦᱤᱡᱩᱜ ᱦᱩᱭᱩᱜᱼᱟ ᱛᱚ, ᱱᱚᱜᱼᱚᱭ ᱡᱮᱢᱚᱱ ᱱᱤᱛᱚᱜ ᱱᱚᱣᱟᱴᱟᱜ ᱨᱮᱱᱟᱜ ᱚᱥᱩᱵᱤᱫᱷᱟ, ᱟᱵᱚᱣᱟᱜ ᱛᱚ ᱥᱩᱫᱷᱩ ᱢᱤᱫᱴᱤᱡ ᱢᱚᱛᱚ ᱛᱮᱫᱚ ᱟᱨ ᱥᱟᱹᱨᱤ ᱫᱷᱚᱨᱚᱢ ᱥᱟᱱᱛᱟᱲ ᱥᱚᱢᱟᱡᱽ ᱫᱚ ᱵᱟᱝ ᱠᱟᱱᱟ, ᱡᱚᱛᱚ ᱟᱛᱮᱫ ᱜᱮ᱾ ᱦᱮᱸ᱾ ᱦᱮᱸ, ᱱᱚᱜᱼᱚᱭ ᱡᱮᱢᱚᱱ ᱛᱮᱦᱮᱧ ᱱᱚᱣᱟ ᱚᱜᱷᱚᱴᱚᱱ ᱜᱷᱚᱴᱟᱣᱱᱟ, ᱛᱟᱦᱞᱮ ᱟᱵᱚᱣᱟᱜ ᱥᱚᱢᱟᱡᱽ ᱨᱮ ᱚᱜᱷᱚᱴᱚᱱ ᱜᱷᱚᱴᱟᱜ ᱠᱟᱱ ᱠᱷᱟᱱ ᱥᱚᱢᱚᱥᱥᱟ ᱡᱚᱠᱷᱚᱱ ᱛᱮᱭᱟᱨ ᱦᱩᱭ ᱠᱟᱱᱟ, ᱥᱚᱢᱟᱫᱷᱟᱱ ᱛᱚ ᱠᱚᱨᱟᱣ ᱞᱟᱜᱟᱜ ᱜᱮᱭᱟ᱾ ᱦᱮᱸ᱾ ᱦᱳᱭ ᱛᱚ? ᱦᱮᱸ᱾ ᱛᱟᱦᱞᱮ ᱥᱮᱨᱚᱠᱚᱢ ᱜᱮ ᱡᱟᱦᱟᱸᱭ ᱠᱚ ᱞᱟᱦᱟ ᱦᱤᱡᱩᱜ ᱠᱟᱱᱟ ᱠᱚ, ᱱᱤᱛᱚᱜ ᱡᱮᱢᱚᱱ ᱟᱞᱮ ᱚᱱᱛᱮ ᱩᱛᱛᱚᱨ ᱫᱤᱱᱟᱡᱽᱯᱩᱨ, ᱫᱚᱠᱠᱷᱤᱱ ᱫᱤᱱᱟᱡᱽᱯᱩᱨ, ᱢᱟᱞᱫᱟ, ᱵᱤᱨᱵᱷᱩᱢ, ᱚᱱᱟ ᱠᱚᱫᱚ ᱯᱨᱚᱛᱮᱠᱴᱟ ᱡᱮᱞᱟ ᱠᱚᱢᱤᱴᱤ ᱨᱮ ᱵᱮᱱᱟᱣ ᱠᱟᱛᱮ ᱱᱚᱣᱟ ᱠᱚᱧ, ᱢᱟᱱᱮ ᱥᱟᱢᱟᱡᱤᱠ, ᱫᱷᱚᱨᱢᱤᱭᱚ, ᱥᱟᱹᱨᱤ ᱫᱷᱚᱨᱚᱢ ᱨᱮᱱᱟᱜ ᱥᱟᱱᱛᱟᱲ ᱥᱚᱢᱟᱡᱽ ᱨᱮᱱᱟᱜ ᱨᱤᱛᱤ ᱱᱤᱛᱤ ᱪᱮᱫ ᱞᱮᱠᱟ ᱠᱟᱛᱮ ᱵᱚᱱ ᱡᱚᱢ ᱵᱟᱧᱪᱟᱜᱼᱟ, ᱠᱟᱹᱢᱤ ᱵᱟᱧᱪᱟᱜᱼᱟ, ᱡᱩᱢᱤᱫᱚᱜᱼᱟ ᱵᱚᱱ ᱥᱟᱱᱛᱟᱲ ᱞᱮᱠᱟ ᱠᱟᱛᱮ, ᱦᱮᱸ, ᱱᱚᱣᱟ ᱠᱚ ᱛᱟᱞᱟᱛᱮ ᱠᱟᱹᱢᱤ ᱠᱟᱱᱟᱞᱮ, ᱵᱩᱡᱽ ᱠᱮᱫᱟᱢ? ᱦᱮᱸ᱾ ᱡᱟᱦᱟᱸᱴᱟᱜ ᱜᱮᱢ ᱠᱟᱹᱢᱤᱭᱟ, ᱵᱤᱱᱟᱹ ᱯᱚᱭᱥᱟ ᱠᱷᱚᱨᱪᱟ ᱛᱮᱫᱚ ᱵᱟᱝ ᱦᱩᱭᱩᱜᱼᱟ ᱥᱮ᱾ ᱦᱮᱸ᱾ ᱦᱮᱸ, ᱢᱤᱫ ᱡᱟᱸᱜᱟᱢ ᱛᱟᱲᱟᱢᱟ, ᱱᱚᱜᱼᱚᱭ ᱞᱟᱝ ᱨᱚᱲ ᱠᱟᱱᱟ, ᱱᱚᱸᱰᱮ ᱦᱚᱸ ᱯᱚᱭᱥᱟ ᱞᱟᱜᱟᱣᱟᱜ ᱞᱟᱝᱟ, ᱵᱩᱡᱽ ᱫᱟᱢ? ᱦᱮᱸ᱾ ᱛᱟᱦᱞᱮ ᱮᱠᱷᱚᱱ ᱥᱚᱝᱵᱤᱫᱷᱟᱱ ᱨᱮᱱᱟᱜ ᱨᱟᱥᱴᱨᱚ ᱚᱫᱷᱤᱱ ᱱᱤᱛᱚᱜ ᱫᱚ ᱟᱵᱚ ᱢᱮᱱᱟᱜ ᱵᱚᱱᱟ᱾ ᱨᱟᱥᱴᱨᱚ ᱡᱩᱫᱤ ᱟᱵᱚᱨᱮᱱ ᱜᱮ ᱡᱩᱫᱤ ᱚᱱᱠᱟ ᱚᱞ ᱛᱚᱞ ᱢᱟᱲᱟᱝ ᱠᱚ ᱵᱮᱱᱟᱣ ᱠᱮᱭᱟ, ᱠᱟᱨᱚᱱ ᱱᱚᱣᱟ ᱥᱚᱝᱵᱤᱫᱷᱟᱱ ᱨᱚᱪᱚᱱᱟ ᱞᱟᱦᱟ ᱨᱮᱜᱮ ᱟᱵᱚᱣᱟᱜ ᱥᱟᱱᱛᱟᱲ ᱥᱚᱢᱟᱡᱽ ᱥᱟᱹᱨᱤ ᱫᱷᱚᱨᱚᱢ ᱟᱹᱨᱤ ᱫᱚ ᱟᱹᱰᱤ ᱢᱟᱱᱮ ᱥᱩᱜᱚᱲ, ᱥᱩᱴᱷᱟᱹᱢ ᱜᱮ ᱛᱟᱦᱮᱸ ᱠᱟᱱᱟ᱾ ᱢᱮᱱᱠᱷᱟᱱ ᱟᱵᱚ ᱫᱚ ᱚᱱᱮ ᱚᱱᱟ ᱚᱞ ᱛᱚᱞ ᱵᱟᱝ ᱠᱚ ᱟᱵᱤᱥᱠᱟᱨ ᱫᱟᱲᱮᱭᱟᱫᱟ, ᱵᱩᱡᱽ ᱫᱟᱢ? ᱚᱞ ᱛᱚᱞ ᱵᱟᱝ ᱠᱷᱟᱹᱛᱤᱨ ᱛᱮ᱾ ᱦᱮᱸ, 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 ᱦᱮᱸ᱾ ᱟᱫᱚ ᱚᱱᱟ ᱠᱚᱜᱮ ᱱᱤᱛᱚᱜ ᱫᱚ ᱤᱧᱟᱹᱜ ᱴᱟᱨᱜᱮᱴ ᱢᱮᱱᱟᱜᱼᱟ, ᱯᱨᱚᱛᱮᱠᱴᱟ ᱡᱮᱞᱟ ᱨᱮ ᱱᱚᱣᱟ ᱯᱤ ᱳ ᱵᱳᱰᱤᱝ ᱟᱜ ᱥᱟᱱᱛᱟᱲ ᱦᱟᱥᱯᱟᱛᱟᱞ, ᱢᱟᱱᱮ ᱥᱟᱹᱨᱤ ᱫᱷᱚᱨᱚᱢ ᱦᱟᱥᱯᱟᱛᱟᱞ ᱵᱮᱱᱟᱣ ᱦᱩᱭᱩᱜᱼᱟ, ᱚᱱᱟ ᱟᱭᱩᱨᱵᱮᱫᱤᱠ ᱯᱨᱟᱠᱨᱤᱛᱤᱠ ᱪᱤᱠᱤᱛᱥᱟ᱾ ᱦᱮᱸ, ᱮᱵᱚᱝ ᱟᱵᱚ ᱴᱷᱮᱱ ᱠᱷᱚᱱ ᱜᱮ ᱢᱮᱰᱤᱥᱤᱱ ᱡᱚᱛᱚ ᱦᱟᱛᱟᱣ ᱠᱟᱛᱮ ᱟᱠᱚ ᱞᱮᱠᱟ ᱠᱚ ᱵᱮᱱᱟᱣ ᱮᱫᱟ ᱟᱨ ᱦᱟᱭ ᱨᱮᱴ ᱛᱮᱠᱚ ᱡᱚᱢ ᱦᱚᱪᱚᱭᱮᱫ ᱵᱚᱱᱟ᱾ ᱱᱚᱜᱼᱚ ᱱᱟ ᱠᱚ ᱪᱤᱱᱛᱟᱹ ᱵᱷᱟᱵᱽᱱᱟ ᱪᱷᱟᱛᱨᱚ ᱡᱤᱵᱚᱱ ᱠᱷᱚᱱ ᱜᱮ ᱞᱟᱜᱟᱣ ᱨᱮ ᱢᱤᱱᱟᱹᱧᱟ, ᱦᱳᱭ᱾ ᱱᱤᱭᱟᱹ ᱯᱩᱨᱵᱚ ᱵᱚᱨᱫᱷᱚᱢᱟᱱ ᱨᱮᱫᱚ ᱟᱹᱠᱷᱨᱤᱧ ᱫᱟᱢ ᱥᱮ ᱵᱟᱝ ᱚᱱᱟ ᱨᱟᱱ ᱠᱚᱫᱚ? ᱦᱮᱸ, ᱟᱨ ᱚᱱᱛᱮ ᱦᱟᱸᱜ ᱚᱠᱚᱭ ᱦᱚᱸ ᱟᱹᱣᱨᱤ ᱯᱮ ᱞᱟᱦᱟ ᱦᱤᱡᱩᱜᱼᱟ ᱛᱚ, ᱚᱱᱠᱟ ᱤᱭᱩᱴᱩᱵᱽ ᱛᱮᱜᱮ ᱦᱟᱸᱜ ᱤᱧ ᱵᱟᱲᱟᱭ ᱦᱚᱪᱚᱭᱮᱫ ᱵᱚᱱᱟ, ᱵᱩᱡᱷᱟᱹᱣ ᱥᱮ? ᱦᱮᱸ, ᱪᱟᱞᱟᱜ ᱦᱩᱭᱩᱜᱼᱟ᱾ ᱦᱮᱸ, ᱞᱟᱦᱟ ᱦᱮᱡ ᱞᱮᱱᱠᱷᱟᱱ ᱫᱚ ᱵᱷᱟᱹᱞᱤᱜᱼᱟ᱾ ᱱᱚᱛᱮ ᱡᱷᱟᱲᱠᱷᱚᱸᱰ ᱠᱷᱚᱱ ᱠᱚ ᱞᱟᱦᱟ ᱦᱮᱡ ᱠᱟᱱᱟ ᱠᱚ, ᱡᱷᱟᱲᱠᱷᱚᱸᱰ ᱨᱮᱫᱚ ᱦᱟᱸᱜ ᱚᱞᱨᱮᱰᱤ ᱦᱟᱸᱜ ᱨᱟᱡᱽᱡᱚ ᱠᱚᱢᱤᱴᱤ ᱦᱟᱸᱜ ᱵᱮᱱᱟᱣ ᱟᱠᱟᱱᱟ, ᱵᱩᱡᱽ ᱫᱟᱢ? ᱦᱮᱸ᱾ ᱛᱟᱦᱞᱮ ᱱᱚᱝᱠᱟ ᱠᱟᱛᱮ ᱥᱟᱱᱛᱟᱲ ᱢᱮᱰᱤᱥᱤᱱ ᱛᱟᱞᱟᱛᱮ, ᱱᱚᱜᱼᱚᱭ ᱡᱮ ᱥᱟᱱᱛᱟᱲ, ᱱᱚᱰᱮ ᱫᱚ ᱩᱠᱩᱨᱮ ᱞᱟᱹᱭ ᱞᱮᱫᱟ ᱩᱱᱤ ᱤᱝᱨᱮᱡᱽ ᱦᱚᱲ ᱡᱮ ᱟᱹᱫᱤᱵᱟᱹᱥᱤ ᱢᱮᱰᱤᱥᱤᱱ, ᱢᱩᱱᱰᱟᱹ ᱢᱮᱰᱤᱥᱤᱱ, ᱠᱷᱟᱲᱭᱟ ᱢᱮᱰᱤᱥᱤᱱ, ᱢᱟᱱᱮ ᱥᱟᱱᱛᱟᱲ ᱢᱤᱫᱴᱤᱡ ᱵᱤᱥᱥᱚ ᱨᱮᱱ ᱡᱟᱹᱛᱤ ᱠᱟᱱᱟ ᱵᱚᱱ, ᱵᱤᱥᱥᱚ ᱨᱮᱱ ᱦᱚᱲ ᱠᱚ ᱵᱟᱲᱟᱭ ᱵᱚᱱᱟ, ᱵᱩᱡᱽ ᱫᱟᱢ? ᱦᱮᱸ᱾ ᱛᱮᱦᱮᱧ ᱡᱩᱫᱤ ᱥᱟᱱᱛᱟᱲ ᱞᱮᱠᱟ ᱠᱟᱛᱮ ᱡᱩᱫᱤ ᱢᱟᱹᱡᱷᱤ ᱟᱹᱨᱤ ᱵᱟᱢ ᱫᱚᱦᱚᱭᱟ, ᱥᱟᱱᱛᱟᱲ ᱞᱮᱠᱟ ᱠᱟᱛᱮ ᱡᱩᱫᱤ ᱥᱟᱱᱛᱟᱲ ᱢᱮᱰᱤᱥᱤᱱ ᱵᱟᱢ ᱪᱚᱨᱪᱟᱭᱟ, ᱥᱟᱱᱛᱟᱲ ᱞᱮᱠᱟ ᱠᱟᱛᱮ ᱡᱩᱫᱤ ᱵᱟᱯᱞᱟ ᱵᱤᱦᱟᱹ ᱟᱹᱨᱤ ᱠᱚ ᱵᱟᱢ ᱪᱟᱞᱟᱭᱟ, ᱛᱟᱦᱞᱮ ᱛᱚ ᱥᱟᱱᱛᱟᱲ ᱥᱚᱵᱫᱚ, ᱥᱟᱱᱛᱟᱲ ᱡᱟᱹᱛᱤ ᱜᱮᱵᱚᱱ ᱟᱫᱚᱜᱼᱟ᱾ ᱦᱮᱸ, ᱡᱚᱛᱚ ᱪᱟᱵᱟᱭᱟ ᱛᱟᱵᱚᱱ᱾ ᱦᱮᱸ, ᱛᱟᱹᱣ ᱚᱱᱟ ᱥᱟᱱᱛᱟᱲ ᱵᱷᱟᱥᱟ ᱥᱮᱞᱮᱫ ᱟᱠᱟᱱ ᱛᱮ, ᱚᱱᱟ ᱫᱚ ᱥᱟᱱᱛᱟᱲ ᱵᱷᱟᱥᱟ ᱥᱮᱞᱮᱫ ᱟᱠᱟᱱᱟ, ᱢᱩᱱᱰᱟᱹᱨᱤ ᱟᱹᱫᱤᱵᱟᱹᱥᱤ ᱵᱷᱟᱥᱟ ᱧᱩᱛᱩᱢ ᱠᱟᱛᱮ ᱫᱚ ᱵᱟᱝ ᱥᱮᱞᱮᱫ ᱟᱠᱟᱱᱟ᱾ ᱦᱮᱸ, ᱚᱱᱠᱟ ᱜᱮ ᱟᱵᱚ ᱡᱩᱢᱤᱫᱚᱜ ᱦᱩᱭᱩᱜᱼᱟ ᱡᱚᱛᱚ ᱛᱟᱞᱟ ᱛᱮᱜᱮ᱾ ᱟᱨ ᱥᱚᱢᱟᱡᱽ ᱫᱚ ᱥᱩᱫᱷᱩ ᱢᱤᱫᱴᱤᱡ ᱢᱚᱛᱚ ᱫᱚ ᱥᱚᱢᱟᱡᱽ ᱫᱚ ᱵᱟᱝ ᱠᱟᱱᱟ, ᱡᱮ